ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱰᱟᱱ ᱠᱩᱨᱩᱴ ᱴᱟᱠᱩᱨ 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 ᱴᱟᱠ ᱰᱟᱝᱜᱤ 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 ᱰᱩᱢ᱾ ᱟᱸᱡᱚᱢ, ᱠᱟᱛᱷᱟ ᱟᱸᱡᱚᱢ᱾ ᱪᱮᱫ ᱱᱚᱰᱮ ᱪᱮᱫ ᱵᱤᱱ ᱮᱱᱮᱡᱮᱜᱼᱟ ᱱᱚᱰᱮ? ᱪᱮᱫ ᱞᱤᱧ ᱮᱱᱮᱡᱮᱜᱼᱟ? ᱦᱮᱸ? ᱧᱮᱞᱮᱫ ᱞᱤᱧᱟᱢ ᱪᱮᱫ ᱞᱤᱧ ᱮᱱᱮᱡᱮᱜᱼᱟ? ᱮᱱᱮᱡᱮᱜᱼᱟ ᱵᱤᱱ, ᱚᱱᱟ ᱢᱟ ᱵᱮᱥ ᱠᱟᱛᱷᱟ ᱜᱮ, ᱟᱫᱚ ᱤᱧ ᱦᱟᱱᱛᱮ ᱵᱤᱱ ᱴᱷᱮᱞᱟᱣ ᱯᱟᱹᱥᱤᱨ ᱠᱤᱫᱤᱧ᱾ ᱟᱢ ᱜᱮ ᱯᱟᱹᱥᱤᱨ ᱠᱮᱫ ᱢᱮ᱾ ᱦᱟᱱᱮ, ᱦᱟᱱᱮ ᱥᱚᱲᱚᱠ ᱞᱟᱛᱟᱨ ᱦᱟᱱᱛᱮ ᱨᱮ ᱤᱧ ᱢᱟᱧ ᱜᱩᱲᱫᱟᱹᱣ᱾ ᱛᱤ ᱨᱮᱞᱟᱝ ᱴᱷᱮᱞᱟᱣ ᱠᱮᱫᱟ ᱱᱩᱭ ᱫᱚ? ᱤᱧ ᱫᱚ ᱵᱟᱹᱧ ᱵᱟᱲᱟᱭᱟ᱾ ᱱᱩᱭ ᱫᱚ ᱤᱨᱤᱞᱤᱧ ᱠᱚᱲᱟ ᱠᱟᱱᱟᱭ᱾ ᱟᱪᱪᱷᱟ, ᱱᱩᱭ ᱢᱟ ᱵᱟᱹᱧ ᱴᱷᱤᱠᱟᱹ ᱞᱮᱫᱮ ᱫᱚ, ᱚᱠᱚᱭ ᱠᱟᱱᱟᱭ? ᱱᱩᱭ ᱵᱟ? ᱦᱮᱸ? ᱱᱩᱭ ᱫᱚ ᱵᱚᱠᱚᱧ ᱠᱩᱲᱤ᱾ ᱥᱟᱸᱜᱟᱛ ᱠᱩᱲᱤ ᱛᱚ᱾ ᱚ ᱦᱚ᱾ ᱪᱮᱞᱮ ᱥᱟᱸᱜᱟᱛ? ᱛᱮᱦᱮᱧ ᱩᱛᱟᱹᱨᱚᱜᱼᱟ᱾ ᱟᱞᱮ ᱢᱟ ᱛᱮᱦᱮᱧ ᱩᱛᱟᱹᱨ ᱞᱮ ᱥᱚᱦᱨᱟᱭᱚᱜ ᱠᱟᱱᱟ, ᱵᱩᱡᱷᱟᱹᱣ᱾ ᱟᱹᱰᱤ ᱱᱟᱯᱟᱭ ᱮᱱᱟ᱾ ᱛᱟᱦᱮᱱ ᱢᱮ ᱵᱟᱨᱥᱤᱧ ᱯᱮ ᱢᱟᱦᱟ, ᱦᱳᱭ᱾ ᱵᱟᱝᱟ, ᱵᱟᱝᱟ᱾ ᱟᱫᱚ? ᱤᱧ ᱫᱚ ᱢᱤᱫ ᱫᱤᱱ ᱜᱤᱧ ᱛᱟᱦᱮᱱᱟ᱾ ᱢᱤᱫ ᱫᱤᱱ ᱜᱮ? ᱵᱟᱝᱟ, ᱢᱮᱛᱟ ᱠᱟᱣᱫᱤᱧ ᱦᱟᱸᱜ ᱵᱟᱨᱥᱤᱧ ᱯᱮ ᱢᱟᱦᱟ ᱛᱟᱦᱮᱸ ᱟᱛᱮ ᱪᱟᱞᱟᱜᱼᱟᱭ᱾ ᱵᱟᱝᱟ ᱫᱤ, ᱟᱢ ᱵᱟᱥ, ᱟᱢ ᱫᱚ ᱟᱞᱚᱢ ᱨᱚᱲ ᱵᱟᱲᱟᱭᱟ᱾ ᱦᱳᱭ, ᱦᱳᱭ᱾ ᱫᱚᱦᱚᱭ ᱢᱮ, ᱦᱮᱸ? ᱦᱮᱸ᱾ ᱟᱪᱪᱷᱟ, ᱦᱤᱞᱤ, ᱢᱤᱫᱴᱟᱝ ᱠᱟᱛᱷᱟ ᱢᱮᱱᱟᱜ, ᱛᱟᱭᱚᱢ ᱛᱮ ᱦᱟᱸᱜ ᱤᱧ ᱞᱟᱹᱭᱟᱢᱟ᱾ ᱛᱟᱭᱚᱢ ᱛᱮ? ᱛᱟᱭᱚᱢ ᱛᱮᱧ ᱢᱮᱛᱟᱢᱟ᱾ ᱦᱮᱸ, ᱛᱟᱭᱚᱢ ᱛᱮᱧ ᱞᱟᱹᱭᱟᱢᱟ᱾ ᱫᱩ, ᱱᱤᱛᱚᱜ ᱫᱚ ᱠᱟᱹᱴᱤᱡ ᱡᱤᱨᱟᱹᱣ ᱧᱚᱜ ᱦᱚᱪᱚᱭ ᱢᱮ᱾ ᱦᱮᱸ, ᱦᱮᱸ᱾ ᱴᱷᱤᱠ ᱜᱮᱭᱟ, ᱦᱮᱸ? ᱦᱮᱸ, ᱢᱟ᱾ ᱦᱮᱸ, ᱢᱟ᱾ ᱚᱠᱟ ᱥᱮᱱ ᱮᱢ ᱦᱮᱡ ᱞᱮᱱᱟ? ᱦᱮᱸ, ᱦᱮᱸ, ᱦᱟᱱᱛᱮᱧ ᱥᱮᱱᱚᱜᱼᱟ᱾ No, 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 no. ᱪᱚᱞᱚ ᱦᱤᱞᱤ, ᱟᱢ ᱜᱮ ᱵᱟ᱾ ᱮ ᱛᱩᱭᱩ? ᱦᱮᱸ? ᱪᱤᱞᱤᱢ ᱯᱟᱱᱛᱮ ᱠᱟᱱᱟ? ᱪᱤᱞᱤ? ᱦᱮᱸ? ᱵᱟᱹᱧ ᱞᱟᱹᱭᱟ, ᱨᱟᱹᱜᱤᱜ ᱟᱢ᱾ ᱵᱟᱢ ᱞᱟᱹᱭᱟ? ᱵᱟᱝᱟ, ᱵᱟᱹᱧ ᱞᱟᱹᱭᱟ, ᱨᱟᱹᱜᱤᱜ ᱟᱢ᱾ ᱵᱟᱝᱟ, ᱵᱟᱹᱧ ᱨᱟᱹᱜᱤᱜᱼᱟ, ᱪᱤᱞᱤᱢ ᱯᱟᱱᱛᱮ ᱠᱟᱱᱟ, ᱞᱟᱹᱭ ᱢᱮ᱾ ᱞᱟᱹᱭ ᱩᱛᱟᱹᱨ᱾ ᱦᱮᱸ? ᱵᱟᱢ ᱨᱟᱹᱜᱤᱜᱼᱟ ᱛᱚ? ᱥᱤᱢ ᱠᱚ ᱯᱟᱪᱮᱢ ᱠᱩᱢᱵᱽᱲᱩ ᱠᱚᱣᱟ? ᱵᱟᱝᱟ, ᱠᱩᱢᱵᱽᱲᱩ ᱫᱚ ᱵᱟᱝᱟ᱾ ᱟᱫᱚ? ᱤᱧᱟᱹᱜ ᱢᱚᱱᱮ ᱠᱩᱢᱵᱽᱲᱩ ᱟᱠᱟᱱᱟ, ᱚᱱᱟᱜᱮ ᱯᱟᱱᱛᱮᱧ ᱦᱮᱡ ᱞᱮᱱᱟ᱾ ᱟᱢᱟᱜ ᱢᱚᱱᱮ? ᱦᱳᱭ᱾ ᱚᱠᱟᱨᱮ ᱠᱩᱢᱵᱽᱲᱩᱭᱮᱱ ᱛᱟᱢᱟ? ᱪᱚᱞᱚ ᱞᱟᱝ ᱯᱟᱱᱛᱮᱭᱟ ᱵᱟᱱᱟ ᱦᱚᱲ ᱛᱮ᱾ ᱵᱟᱝᱟ, ᱵᱟᱱᱟ ᱦᱚᱲ ᱛᱮᱫᱚ ᱵᱟᱝ ᱜᱟᱱᱚᱜᱼᱟ᱾ ᱟᱫᱚ? ᱵᱩᱡᱷᱟᱹᱣ ᱠᱮᱜ ᱟᱢ? ᱦᱮᱸ᱾ ᱦᱤᱞᱤ᱾ ᱦᱮᱸ᱾ ᱠᱟᱛᱷᱟ ᱫᱚ ᱦᱩᱭᱩᱜ ᱠᱟᱱᱟ, ᱩᱱᱤ ᱡᱮ ᱥᱟᱸᱜᱟᱛ ᱠᱩᱲᱤ᱾ ᱢᱟᱱᱮ ᱵᱚᱠᱚᱧ ᱠᱩᱲᱤ? ᱦᱳᱭ᱾ ᱪᱤᱠᱟᱹᱭᱮᱱᱟ? ᱛᱚ ᱩᱱᱤᱜᱮ ᱢᱚᱱᱮ ᱢᱚᱱᱮ ᱛᱤᱧ ᱠᱩᱥᱤᱭᱟᱭ ᱠᱟᱱ ᱛᱟᱦᱮᱸᱜᱼᱟ᱾ ᱩᱱᱤ ᱥᱟᱞᱟᱜ ᱠᱟᱹᱴᱤᱡ ᱤᱧ ᱨᱚᱯᱚᱲ ᱠᱚᱜᱼᱟ᱾ ᱩᱱᱤᱢ ᱠᱩᱥᱤᱭᱟᱭ ᱠᱟᱱᱟ? ᱦᱳᱭ᱾ ᱢᱚᱱᱮ ᱢᱚᱱᱮ ᱛᱮ? ᱦᱳᱭ᱾ ᱚ, ᱜᱟᱱ ᱫᱚ ᱜᱟᱱᱚᱜ ᱜᱮᱭᱟ᱾ ᱦᱮᱸ᱾ ᱢᱮᱱᱠᱷᱟᱱ ᱢᱤᱫᱴᱤᱡ ᱠᱚᱱᱰᱤᱥᱚᱱ᱾ ᱠᱚᱱᱰᱤᱥᱚᱱ? ᱪᱮᱫ ᱠᱚᱱᱰᱤᱥᱚᱱ ᱦᱤᱞᱤ? ᱦᱟᱱᱟ ᱟᱹᱜᱩᱭ ᱢᱮ᱾ ᱦᱟᱱᱟ, ᱦᱟᱱᱟ ᱢᱮᱱ ᱫᱚ? ᱦᱟᱱᱟᱭᱟ᱾ ᱟᱨᱟᱜᱟᱜ? ᱦᱳᱭ, ᱟᱨᱟᱜ ᱯᱟᱹᱣᱨᱟᱹ᱾ ᱟᱨᱟᱜᱟᱜ ᱮᱢ ᱪᱚᱲᱟᱭᱟ? ᱯᱩᱨᱟᱹᱧ ᱪᱚᱲᱟᱭᱮᱜᱼᱟ ᱥᱮ᱾ ᱟᱨᱟᱜ ᱢᱟᱱᱮ ᱜᱷᱩᱥ ᱮᱢ ᱠᱚᱧ ᱠᱟᱱᱟ? ᱦᱳᱭ, ᱚᱱᱟ ᱜᱷᱩᱥ ᱜᱮ᱾ ᱟᱨᱟᱜᱟᱜ ᱤᱧ ᱟᱹᱜᱩᱭ ᱠᱷᱟᱱ ᱪᱮᱫ ᱞᱮᱠᱟ ᱜᱟᱱᱚᱜᱼᱟ? ᱟᱢᱮᱢ ᱨᱚᱯᱚᱲ ᱦᱚᱪᱚᱧᱟ? ᱦᱳᱭ ᱥᱮ, ᱵᱟᱠᱷᱟᱱ ᱫᱚ ᱵᱟᱹᱧ ᱨᱚᱯᱚᱲ ᱦᱚᱪᱚ ᱠᱷᱟᱹᱞᱤ ᱨᱚᱯᱚᱲ ᱥᱩᱢᱩᱝ ᱫᱚ ᱵᱟᱝ᱾ ᱟᱫᱚ? ᱯᱚᱴᱟᱣ ᱩᱛᱟᱹᱨ ᱦᱚᱪᱚᱧ ᱢᱮ᱾ ᱟᱢ ᱟᱹᱜᱩ ᱢᱟᱲᱟᱝ ᱤᱧ ᱢᱮᱥᱮ, ᱦᱳᱭ, ᱯᱚᱴᱟᱣ ᱩᱛᱟᱹᱨ ᱦᱚᱪᱚ ᱢᱮᱭᱟ᱾ ᱯᱚᱴᱟᱣ ᱥᱩᱢᱩᱝ ᱫᱚ ᱵᱟᱝ᱾ ᱟᱫᱚ? ᱯᱩᱨᱟᱹ ᱠᱟᱛᱷᱟ ᱜᱚᱴᱟᱭ ᱢᱮ᱾ ᱯᱩᱨᱟᱹᱧ ᱜᱚᱴᱟ ᱩᱛᱟᱹᱨᱟ, ᱟᱢ ᱢᱟᱲᱟᱝ ᱥᱮᱴᱮᱨᱟᱹᱧ ᱢᱮ᱾ ᱠᱷᱟᱹᱞᱤ ᱜᱚᱴᱟ ᱥᱩᱢᱩᱝ ᱫᱚ ᱵᱟᱝ᱾ ᱟᱺᱜᱤᱨ ᱦᱚᱪᱚᱭ ᱢᱮ ᱮᱱᱛᱮ᱾ ᱟᱨᱮᱧ ᱟᱺᱜᱤᱨ ᱦᱚᱪᱚᱭᱟ, ᱟᱢ ᱢᱟᱲᱟᱝ ᱟᱹᱜᱩᱭ ᱢᱮ᱾ ᱥᱟᱹᱨᱤᱢ ᱞᱟᱹᱭ? ᱦᱮᱸ? ᱪᱟᱞᱟᱜ ᱠᱟᱹᱱᱟᱹᱧ, ᱦᱤᱡᱩᱜ ᱠᱟᱹᱱᱟᱹᱧ᱾ ᱦᱮᱸ᱾ ᱩᱱᱤ ᱫᱚ ᱥᱟᱹᱨᱤ ᱟᱹᱜᱩᱧᱟ ᱥᱮ ᱠᱷᱟᱹᱞᱤ ᱟᱹᱜᱩᱧ ᱠᱟᱱᱟ? No, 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 no. ᱮ, ᱦᱤᱞᱤ, ᱱᱚᱰᱮ ᱵᱤᱱ ᱫᱩᱲᱩᱵ ᱮᱱ ᱫᱚ? ᱱᱚᱰᱮ ᱞᱤᱧ ᱫᱩᱲᱩᱵ ᱟᱠᱟᱱ, ᱛᱟᱺᱜᱤ ᱠᱟᱜ ᱢᱮ᱾ ᱚᱲᱟᱜ ᱨᱮᱫᱚ? ᱚᱲᱟᱜ ᱨᱮᱫᱚ ᱟᱢ ᱫᱟᱫᱟᱭ ᱵᱟᱲᱟᱭ ᱞᱤᱧ ᱠᱷᱟᱱ᱾ ᱮ ᱵᱟᱯ ᱨᱮ, ᱥᱟᱹᱨᱤ ᱜᱮ, ᱥᱟᱹᱨᱤ᱾ ᱱᱚᱜᱼᱚᱭ, ᱦᱤᱞᱤ, ᱦᱤᱞᱤᱧ ᱟᱹᱜᱩ ᱠᱟᱜ ᱢᱮ᱾ ᱤᱧ ᱱᱟ, ᱥᱟᱹᱨᱤ᱾ ᱦᱟᱯᱮ, ᱦᱟᱯᱮ, ᱦᱟᱯᱮ᱾ ᱵᱞᱮᱠ ᱵᱟᱠᱟᱲᱤ, ᱵᱟᱠᱟᱲᱤ ᱵᱞᱮᱠ ᱤᱧ ᱟᱹᱜᱩ ᱠᱟᱜ ᱢᱮ᱾ ᱴᱷᱤᱠ ᱛᱚᱨᱟ ᱢᱤᱫ ᱫᱷᱟᱣ ᱠᱟᱢᱟᱣ ᱛᱮᱫ ᱠᱟᱢᱟᱣ ᱢᱮ᱾ ᱦᱟᱯᱮ, ᱤᱧᱤᱧ ᱦᱤᱡᱩᱜ ᱠᱟᱱᱟ, ᱟᱹᱵᱤᱱ ᱠᱟᱛᱷᱟ ᱦᱟᱛᱟᱲ ᱵᱤᱱ, ᱦᱳᱭ᱾ ᱦᱮᱸ, ᱪᱟᱞᱟᱜ᱾ ᱦᱳᱭ, ᱚᱱᱟ ᱞᱟᱹᱭ ᱠᱟᱜ, ᱡᱷᱚᱛᱚ ᱠᱟᱛᱷᱟᱢ ᱞᱟᱹᱭ᱾ ᱡᱷᱚᱛᱚᱣᱟᱜ ᱤᱧ ᱞᱟᱹᱭ ᱠᱟᱫᱟ᱾ ᱦᱮᱸ? ᱢᱟ, ᱦᱮᱸ᱾ ᱮ, ᱦᱟᱯᱮ, ᱦᱤᱞᱤ᱾ ᱦᱮᱸ᱾ ᱢᱤᱫᱴᱮᱱ ᱯᱮᱠ ᱜᱟᱱᱮᱢ ᱦᱟᱹᱴᱤᱧ ᱢᱮ ᱪᱮ᱾ ᱢᱤᱫᱴᱮᱱ ᱦᱚᱸ ᱵᱟᱢ ᱯᱟᱲᱟᱣᱟ᱾ ᱦᱮᱸ? ᱢᱤᱫᱴᱤᱡ ᱦᱚᱸ ᱵᱟᱹᱧ ᱮᱢᱟᱢᱟ᱾ ᱱᱟᱥᱮᱱᱟᱜ ᱦᱚᱸ ᱵᱟᱝ? ᱢᱤᱫ ᱯᱮᱠ ᱯᱷᱮᱠ ᱵᱟᱹᱧ ᱮᱢᱟᱢᱟ᱾ ᱪᱟᱞᱟᱜ ᱠᱟᱹᱱᱟᱹᱧ᱾ ᱩᱞᱤ ᱫᱟᱜ ᱚᱰᱚᱠᱚᱜ ᱠᱟᱱᱟ᱾ ᱫᱤᱱᱮ᱾ ᱩᱱᱤ ᱫᱚᱭ ᱪᱟᱞᱟᱣ ᱮᱱᱟ᱾ ᱟᱢ ᱫᱟᱹᱭ ᱫᱚᱭ ᱪᱟᱞᱟᱣ ᱮᱱᱟ ᱥᱟᱸᱜᱟᱛ᱾ ᱪᱟᱞᱟᱣ ᱩᱛᱟᱹᱨ ᱮᱱᱟᱭ᱾ ᱠᱷᱟᱹᱞᱤ ᱠᱚᱲᱟᱢ ᱠᱚ ᱫᱷᱟᱠ ᱫᱷᱟᱠᱚᱜ ᱠᱟᱱ ᱛᱤᱧᱟ᱾ ᱠᱚᱲᱟᱢ ᱠᱚ ᱫᱷᱟᱠ ᱫᱷᱟᱠᱚᱜ ᱠᱟᱱᱟ? ᱦᱮᱸ, ᱦᱮᱸ᱾ ᱢᱮᱱᱠᱷᱟᱱ ᱪᱮᱫᱟᱜ? ᱪᱮᱫ ᱠᱷᱟᱹᱛᱤᱨ ᱵᱟ? ᱟᱫᱚ ᱟᱹᱰᱤ ᱢᱟᱨᱟᱝ ᱠᱟᱛᱷᱟᱧ ᱞᱟᱹᱭᱟᱢ ᱞᱟᱹᱜᱤᱫ ᱥᱮ, ᱚᱱᱟ ᱠᱷᱟᱹᱛᱤᱨ᱾ ᱟᱹᱰᱤ ᱢᱟᱨᱟᱝ ᱠᱟᱛᱷᱟ? ᱦᱳᱭ᱾ ᱵᱟᱝᱟ, ᱵᱟᱝᱟ, ᱪᱮᱫ ᱦᱚᱸ ᱞᱟᱹᱭ ᱫᱚᱨᱠᱟᱨ ᱵᱟᱝᱟ᱾ ᱵᱟᱝ ᱞᱟᱹᱭ ᱦᱩᱭᱩᱜᱼᱟ? ᱵᱟᱝ᱾ ᱪᱮᱫᱟᱜ? ᱪᱮᱫᱟᱜ ᱥᱮ ᱤᱧ ᱫᱤᱫᱤ ᱡᱚᱛᱚᱣᱟᱜ ᱞᱟᱹᱭ ᱠᱟᱣᱫᱤᱧᱟ᱾ ᱢᱟᱱᱮ ᱡᱷᱚᱛᱚᱭ ᱞᱟᱹᱭ ᱥᱮᱴᱮᱨᱟᱜ ᱢᱮ᱾ ᱤᱧ ᱞᱟᱹᱭ ᱡᱮ ᱟᱫᱷᱟ ᱯᱟᱞᱮ ᱵᱟᱹᱠᱤ ᱦᱮᱱᱟᱜᱼᱟ, ᱟᱫᱚ ᱚᱱᱟ ᱤᱧᱤᱧ ᱞᱟᱹᱭᱟᱢᱟ᱾ ᱟᱢᱮᱢ ᱯᱩᱨᱟᱹᱣᱟ? ᱦᱳᱭ, ᱦᱳᱭ᱾ ᱵᱟᱝᱟ, ᱵᱟᱝ, ᱯᱩᱨᱟᱹ ᱡᱚᱛᱚᱭ ᱞᱟᱹᱭ ᱠᱟᱜ ᱢᱮ᱾ ᱛᱚᱵᱮ ᱫᱚ ᱴᱷᱤᱠ ᱜᱮᱭᱟ, ᱟᱫᱚ ᱞᱟᱭᱤᱱ ᱠᱚ ᱠᱞᱤᱭᱟᱨ ᱜᱮᱭᱟ᱾ ᱦᱮᱸ? ᱟᱫᱚ ᱤᱧ ᱜᱮ ᱦᱩᱱᱟᱹᱝ ᱢᱤᱫᱴᱟᱝ ᱠᱟᱛᱷᱟᱧ ᱞᱟᱹᱭ ᱠᱮᱭᱟ᱾ ᱢᱤᱫᱴᱟᱝ ᱠᱟᱛᱷᱟ? ᱪᱮᱫ ᱠᱟᱛᱷᱟ ᱟᱨᱦᱚᱸ? ᱚᱱᱠᱟ ᱜᱮ ᱢᱤᱫᱴᱟᱝ ᱠᱟᱛᱷᱟ ᱢᱮᱱᱟᱜᱼᱟ᱾ ᱪᱮᱫ ᱠᱟᱛᱷᱟ ᱢᱟᱥᱮ? ᱞᱟᱹᱭ᱾ ᱢᱟ ᱞᱟᱹᱭ ᱩᱛᱟᱹᱨ᱾ ᱢᱟᱱᱮ, ᱤᱧ ᱥᱮ, ᱦᱮᱸ, ᱢᱤᱫᱴᱟᱝ ᱜᱤᱫᱽᱨᱟᱹ ᱢᱮᱱᱟᱭᱟ᱾ ᱛᱤᱨᱮᱢ ᱛᱮᱜᱟᱱ ᱠᱮᱫᱮᱭᱟ? ᱮ ᱫᱤ, ᱪᱤᱠᱟᱹᱭᱮᱱᱟ? ᱤᱧᱟᱹᱜ ᱨᱚᱲ ᱟᱸᱡᱚᱢ ᱛᱮᱜᱮ ᱩᱱᱤ ᱢᱟᱭ ᱛᱤᱸᱜᱩᱭᱮᱱ ᱱᱚᱝᱠᱟ᱾ ᱛᱤᱸᱜᱩᱭᱮᱱᱟ? ᱦᱳᱭ᱾ ᱯᱟᱪᱮ ᱩᱱᱤ ᱫᱚ ᱟᱢᱟᱜ ᱠᱟᱛᱷᱟ ᱟᱸᱡᱚᱢ ᱛᱮ ᱪᱚᱴᱨᱚ ᱠᱚ ᱧᱩᱨᱟᱜ ᱫᱮᱭᱟ᱾ ᱪᱤᱠᱟᱹ ᱪᱚ? ᱵᱟᱝ ᱵᱟᱹᱧ ᱪᱟᱵᱟ ᱫᱟᱲᱮᱭᱟᱜᱼᱟ ᱱᱩᱭ ᱦᱚᱸ᱾ ᱦᱟᱯᱮ, ᱱᱩᱭ ᱫᱚ ᱥᱚᱛᱮ ᱠᱟᱭ ᱠᱟᱱᱟ᱾ ᱮ ᱦᱤᱞᱤ, ᱦᱤᱞᱤ, ᱱᱚᱣᱟ ᱠᱟᱛᱷᱟ ᱢᱟ ᱵᱟᱢ ᱞᱟᱹᱭᱟᱫᱤᱧ ᱛᱟᱦᱮᱸᱫ᱾ ᱪᱮᱫ ᱠᱟᱛᱷᱟ? ᱦᱟᱯᱮ, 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 ᱦᱮᱸ, ᱧᱩᱭ ᱞᱟᱜᱟᱫ ᱮᱢ ᱨᱮᱡ ᱤᱧ ᱠᱟᱱᱟ ᱵᱟᱝ, ᱵᱟᱝ? ᱧᱩ ᱫᱚ, ᱦᱟᱯᱮ, ᱯᱩᱨᱟᱹᱢ ᱞᱚᱥ ᱦᱚᱪᱚ ᱠᱤᱫᱤᱧ᱾ ᱮ ᱦᱤᱞᱤ, ᱯᱩᱨᱟᱹᱧ ᱞᱚᱥ ᱩᱛᱟᱹᱨ ᱮᱱᱟ᱾ ᱪᱮᱫ? ᱞᱚᱥ ᱩᱛᱟᱹᱨ ᱮᱱᱟ, ᱯᱟᱹᱨᱣᱟᱹ, ᱟᱨᱟᱜ ᱯᱟᱹᱨᱣᱟᱹ ᱚᱨᱤᱡᱤᱱᱟᱞ ᱤᱧ ᱠᱤᱨᱤᱧᱟᱫ ᱢᱮᱭᱟ᱾ ᱢᱮᱱᱠᱷᱟᱱ ᱠᱟᱹᱢᱤ ᱫᱚ ᱪᱮᱫ ᱦᱚᱸ ᱵᱟᱝ ᱦᱩᱭ ᱞᱮᱱ ᱛᱤᱧᱟ᱾ ᱢᱮᱱᱫᱚ? ᱢᱮᱱᱫᱚ, ᱱᱩᱭᱟᱜ ᱠᱟᱛᱷᱟ ᱢᱟ ᱵᱟᱢ ᱞᱟᱹᱭ ᱠᱟᱣᱫᱤᱧᱟ, ᱥᱟᱹᱨᱤ ᱠᱟᱛᱷᱟ ᱢᱟ᱾ ᱚ ᱦᱚᱸ, ᱚᱱᱟ ᱠᱟᱛᱷᱟ᱾ ᱦᱮᱸ, ᱜᱤᱫᱽᱨᱟᱹ ᱠᱟᱛᱷᱟ ᱢᱟ ᱵᱟᱢ ᱞᱟᱹᱭᱟᱫᱤᱧ ᱛᱟᱦᱮᱸᱫ᱾ ᱢᱟᱲᱟᱝ ᱮᱢ ᱠᱩᱞᱤᱧᱟ ᱥᱮ ᱰᱟᱺᱜᱩᱣᱟᱹ ᱜᱮ ᱥᱮ ᱜᱤᱫᱽᱨᱟᱹ ᱮᱸᱜᱟᱛ ᱥᱮ ᱡᱟᱶᱟᱭ ᱠᱟᱱᱟ? ᱟᱨ ᱪᱮᱫ ᱫᱚ ᱜᱟᱱᱚᱜ ᱜᱮᱭᱟ᱾ ᱜᱟᱱᱚᱜᱼᱟ? ᱜᱟᱱᱚᱜ ᱜᱮᱭᱟ᱾ ᱦᱮᱸ? ᱡᱟᱶᱟᱭ ᱫᱚ ᱟᱹᱰᱤ ᱥᱟᱺᱜᱤᱧ ᱨᱮ ᱢᱮᱱᱟᱭᱟ᱾ ᱥᱟᱺᱜᱤᱧ ᱨᱮ? ᱟᱹᱰᱤ ᱥᱟᱺᱜᱤᱧ ᱨᱮ ᱢᱮᱱᱟᱭᱟ᱾ ᱦᱮᱸ? ᱵᱟᱝᱟ, ᱡᱟᱦᱟᱸ ᱛᱤᱥ ᱡᱩᱫᱤ ᱧᱟᱢ ᱞᱤᱧᱟᱭ, ᱪᱷᱩᱨᱤ ᱠᱚᱭ ᱥᱚᱵᱚᱜ ᱞᱤᱧᱟᱭ᱾ ᱵᱟᱝᱟ, ᱵᱟᱝᱟ᱾ ᱦᱮᱸ? ᱵᱟᱝᱟ, ᱵᱟᱭ ᱥᱚᱵᱚᱜᱼᱟ᱾ ᱵᱟᱭ ᱥᱚᱵᱚᱜᱼᱟ? ᱵᱟᱭ ᱥᱚᱵᱚᱜᱼᱟ᱾ ᱚᱱᱟ ᱫᱚ ᱟᱹᱰᱤ ᱥᱩᱨ ᱨᱮ ᱢᱮᱱᱟᱭᱟ, ᱚᱱᱟ ᱫᱚ ᱟᱹᱰᱤ ᱥᱩᱨ ᱨᱮ ᱢᱮᱱᱟᱭᱟ᱾ ᱦᱤᱞᱤ᱾ ᱛᱩᱭᱩ ᱥᱟᱸᱜᱟᱛ᱾ ᱥᱟᱸᱜᱟᱛ, ᱦᱮᱸ? ᱤᱧ ᱪᱮᱫ ᱤᱧ ᱢᱮᱱᱮᱜᱼᱟ? ᱦᱮᱸ᱾ ᱟᱢ ᱜᱤᱫᱽᱨᱟᱹ ᱠᱚ ᱵᱟᱹᱜᱤ ᱦᱚᱴᱚ ᱠᱟᱛᱮ ᱟᱢ ᱥᱟᱞᱟᱜ ᱤᱧ ᱟᱸᱜᱤᱨ᱾ ᱴᱷᱤᱠ, ᱴᱷᱤᱠ, ᱴᱷᱤᱠ ᱜᱮ ᱵᱩᱡᱷᱟᱹᱣ ᱠᱟᱱᱟ, ᱴᱷᱤᱠ ᱜᱮ᱾ ᱠᱟᱹᱦᱩ ᱢᱚᱴᱚᱨ ᱜᱮᱠᱤᱱ ᱯᱞᱟᱱᱮᱫ᱾ ᱴᱷᱤᱠ ᱜᱮ, ᱚᱱᱟ ᱴᱷᱤᱠ ᱜᱮ᱾ ᱵᱟᱝ, ᱟᱹᱵᱤᱱ ᱫᱚ ᱟᱨᱚ ᱮᱴᱠᱮᱴᱚᱬᱮ ᱨᱮᱵᱤᱱ ᱧᱩᱨ᱾ ᱦᱟᱯᱮ, ᱦᱟᱯᱮ, ᱦᱟᱯᱮ᱾ ᱢᱩᱪᱟᱹᱫ ᱨᱮ ᱢᱤᱫ ᱠᱟᱛᱷᱟᱧ ᱞᱟᱹᱭᱮᱜᱼᱟ᱾ ᱪᱮᱫ ᱠᱟᱛᱷᱟ? ᱟᱞᱚᱵᱤᱱ ᱢᱟᱱᱟᱧᱟ᱾ ᱞᱟᱹᱭ ᱦᱚᱪᱚᱧ᱾ ᱦᱤᱞᱤ᱾ ᱦᱮᱸ᱾ ᱟᱨ ᱥᱟᱸᱜᱟᱛ᱾ ᱦᱮᱸ᱾ ᱡᱟᱹᱥᱛᱤ ᱫᱚ ᱥᱟᱸᱜᱟᱛ ᱜᱮ, ᱥᱟᱸᱜᱟᱛ᱾ ᱟᱢ ᱫᱩᱧ ᱡᱚᱦᱟᱨᱟᱢ ᱠᱟᱱᱟ᱾